5ᱴᱟ ᱵᱟᱡᱟᱜ ᱞᱟᱹᱜᱤᱫ 5 ᱢᱤᱱᱤᱴ ᱦᱮᱱᱟᱜᱼᱟ, ᱟᱨ ᱱᱤᱛᱚᱜ ᱦᱚᱸ ᱞᱟᱦᱟ ᱨᱤᱧ ᱦᱮᱡ ᱮᱱᱟ ᱤᱧ ᱜᱮ᱾ ᱰᱟᱦᱟᱨ ᱨᱮ ᱵᱟᱨᱭᱟ ᱦᱚᱲᱤᱧ ᱧᱮᱞ ᱩᱰᱩᱠ ᱠᱟᱜ ᱠᱤᱱᱟ, ᱩᱱᱠᱤᱱ ᱦᱤᱡᱩᱜ ᱠᱟᱱᱟ᱾ ᱟᱫᱚ ᱚᱸᱰᱮ ᱵᱚᱱ ᱨᱟᱱᱤᱝᱟ ᱯᱟᱸᱪ ᱫᱷᱟᱣ ᱜᱟᱱ ᱟᱨ ᱵᱚᱱ ᱣᱟᱨᱠᱟᱣᱩᱴᱚᱜᱼᱟ᱾ ᱛᱚ ᱜᱟᱛᱮ ᱠᱚ, ᱯᱷᱟᱭᱱᱟᱞᱤ ᱨᱟᱱᱤᱝ ᱵᱷᱟᱜᱟᱣ ᱮᱱᱟ᱾ ᱱᱤᱛᱚᱜ ᱯᱮ ᱧᱮᱞ ᱫᱟᱲᱮᱭᱟᱹᱧ ᱠᱟᱱᱟ, ᱥᱟᱱᱟᱢ ᱩᱫᱽᱜᱟᱹᱨ ᱪᱟᱵᱟᱭᱮᱱᱟ᱾ ᱟᱫᱚ ᱤᱧ ᱫᱚ ᱯᱩᱨᱟᱹ ᱯᱷᱩᱞ ᱵᱚᱰᱤ ᱵᱚᱱ ᱣᱟᱨᱠᱟᱣᱩᱴᱚᱜᱼᱟ᱾ ᱟᱫᱚ ᱢᱤᱫᱴᱮᱱ ᱯᱨᱚᱵᱞᱮᱢ ᱦᱩᱭ ᱠᱟᱱᱟ ᱡᱮ ᱤᱧᱟᱹᱜ ᱴᱨᱟᱭᱯᱚᱰ ᱨᱟᱹᱯᱩᱫ ᱠᱟᱱ ᱛᱤᱧᱟᱹ᱾ ᱟᱫᱚ ᱛᱤᱦᱤᱧ ᱦᱟᱸᱜ ᱤᱧ ᱡᱚᱲᱟᱣᱟ, ᱟᱨ ᱢᱤᱫᱴᱮᱱ ᱨᱤᱞ ᱦᱤᱡᱩᱜ ᱠᱟᱱᱟ ᱮᱴᱟᱜ ᱜᱮ᱾ ᱛᱚ ᱜᱟᱛᱮ ᱠᱚ, ᱤᱧ ᱞᱟᱹᱭ ᱯᱮᱭᱟ ᱯᱷᱤᱞᱢ ᱨᱮᱭᱟᱜ ᱠᱟᱛᱷᱟ᱾ ᱛᱚ ᱤᱧ ᱛᱤᱱᱟᱹᱜ ᱯᱷᱤᱞᱢ ᱤᱧ ᱞᱟᱹᱭ ᱠᱟᱜ ᱯᱮᱭᱟ ᱤᱧᱟᱹᱜ ᱨᱤᱞ ᱨᱮ, ᱵᱟᱝ, ᱱᱚᱣᱟ ᱠᱚ ᱡᱚᱛᱚᱧ ᱧᱮᱞ ᱠᱟᱫᱟ ᱟᱨ ᱢᱚᱡᱽ ᱜᱮᱭᱟ, ᱴᱷᱤᱠ ᱜᱮᱭᱟ᱾ ᱛᱚ ᱛᱤᱦᱤᱧ ᱫᱚᱧ ᱞᱟᱹᱭ ᱯᱮᱭᱟ ᱢᱟᱨᱵᱷᱮᱞ ᱥᱴᱩᱰᱤᱭᱳ ᱨᱮᱭᱟᱜ ᱯᱷᱤᱞᱢ᱾ ᱛᱚ ᱚᱸᱰᱮᱱᱟᱜ ᱯᱷᱤᱞᱢ ᱡᱚᱛᱚ ᱜᱮ ᱢᱚᱡᱽ ᱜᱮᱭᱟ᱾ ᱛᱚ ᱯᱮᱭᱟᱧ ᱞᱟᱹᱭ ᱯᱮᱭᱟ, ᱚᱱᱟ ᱟᱹᱰᱤ ᱢᱚᱡᱽ ᱜᱮᱭᱟ, 10 ᱟᱣᱩᱴ ᱚᱯᱷ 10᱾ ᱛᱚ ᱯᱟᱹᱦᱤᱞ ᱤᱧ ᱞᱟᱹᱭ ᱯᱮᱭᱟ ᱥᱟᱝᱥᱤ᱾ ᱥᱟᱝᱥᱤ ᱟᱹᱰᱤ ᱢᱚᱡᱟ ᱜᱮᱭᱟ, ᱧᱮᱞ ᱯᱮ ᱦᱟᱸᱜ᱾ ᱵᱞᱮᱠ ᱯᱮᱱᱛᱷᱟᱨ, ᱚᱱᱟ ᱦᱚᱸ ᱟᱹᱰᱤ ᱢᱚᱡᱟ ᱜᱮᱭᱟ᱾ ᱟᱨ ᱰᱚᱠᱴᱚᱨ ᱥᱴᱨᱮᱧᱡᱽ, ᱢᱤᱫᱴᱮᱡ ᱰᱟᱠᱛᱟᱨ ᱥᱟᱭᱮᱱᱴᱤᱥᱴ, ᱢᱚᱛᱞᱚᱵ ᱩᱱᱤ ᱡᱟᱫᱩᱜᱚᱨ ᱨᱮ ᱵᱟᱭ ᱵᱤᱥᱣᱟᱥᱚᱜᱼᱟ, ᱛᱟᱭᱚᱢ ᱛᱮ ᱢᱤᱫ ᱫᱤᱱ ᱟᱹᱰᱤ ᱞᱟᱹᱴᱩ ᱡᱟᱫᱩᱜᱚᱨ ᱮ ᱦᱩᱭᱩᱜᱼᱟ᱾ ᱥᱴᱳᱨᱤ ᱢᱚᱡᱟ ᱜᱮᱭᱟ, ᱮᱠᱥᱚᱱ ᱢᱚᱡᱟ ᱜᱮᱭᱟ, ᱡᱚᱛᱚ ᱜᱮ ᱢᱚᱡᱟ ᱜᱮᱭᱟ᱾ ᱚᱱᱟ ᱠᱚ ᱯᱮᱭᱟ ᱧᱮᱞ ᱯᱮ᱾ ᱟᱨᱦᱚᱸ ᱟᱭᱢᱟ ᱰᱷᱮᱨ ᱢᱮᱱᱟᱜᱼᱟ, ᱟᱫᱚ ᱤᱧ ᱫᱚ ᱯᱮᱭᱟ ᱜᱤᱧ ᱞᱟᱹᱭ ᱟᱯᱮ ᱠᱟᱱᱟ᱾